ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱭᱟᱹ ᱵᱞᱚᱜ ᱨᱮ ᱛᱮᱦᱮᱧ ᱢᱤᱫᱴᱮᱡ ᱵᱤᱧ ᱩᱨᱤᱧ ᱩᱫᱩᱜ ᱟᱯᱮᱭᱟ᱾ ᱛᱚ, ᱱᱮᱜᱼᱮ ᱱᱤᱭᱟᱹ ᱥᱟᱢᱟᱝ ᱠᱚᱨᱮ ᱱᱚᱜᱼᱚ ᱱᱚᱣᱟ ᱡᱟᱦᱟᱸ ᱡᱷᱩᱯ ᱜᱩᱡᱷᱩᱲ ᱠᱚ ᱧᱮᱞᱚᱜ ᱠᱟᱱ, ᱱᱤᱭᱟᱹ ᱠᱚᱨᱮ ᱫᱚ ᱫᱚᱢᱮ ᱢᱟᱛᱨᱟ ᱨᱮ ᱵᱤᱧ ᱦᱮᱱᱟᱜ ᱠᱚᱣᱟ᱾ ᱟᱨ ᱱᱤᱭᱟᱹ ᱟᱰᱮ ᱯᱟᱥᱮ ᱜᱮ ᱵᱤᱧ ᱮᱞᱟᱠᱟ ᱨᱮᱱᱟᱜ ᱢᱤᱫᱴᱮᱡ ᱞᱚᱠᱠᱷᱚᱱ ᱠᱟᱱᱟ᱾ ᱟᱫᱚ ᱵᱤᱧ ᱦᱚᱸ ᱥᱚᱵ ᱦᱚᱲ ᱫᱚ ᱴᱷᱮᱡ ᱫᱚ ᱵᱟᱠᱚ ᱫᱮᱠᱷᱟᱜᱼᱟ᱾ ᱵᱷᱩᱞ ᱵᱚᱥᱚᱛ ᱚᱠᱚᱭ ᱠᱚ ᱴᱷᱮᱡ ᱠᱚ ᱫᱮᱠᱷᱟᱜᱼᱟ᱾ ᱠᱟᱨᱚᱱ ᱦᱚᱲ ᱢᱟᱹᱱᱢᱤ ᱴᱷᱮᱡ ᱠᱚ ᱧᱟᱯᱟᱢ ᱞᱮᱱᱠᱷᱟᱡ ᱠᱚ, ᱚᱠᱚᱭ ᱫᱚ ᱠᱚ ᱜᱚᱡ ᱠᱚᱣᱟ, ᱚᱱᱟ ᱠᱷᱟᱹᱛᱤᱨ ᱛᱮ ᱵᱟᱠᱚ ᱧᱟᱯᱟᱢᱟ᱾ ᱟᱨ ᱫᱩᱨᱵᱷᱟᱜᱽᱜᱚ ᱛᱚ ᱵᱷᱟᱜᱽᱜᱚ ᱠᱷᱟᱨᱟᱯ ᱛᱟᱦᱮᱱ ᱠᱷᱟᱡ ᱩᱱᱠᱩ ᱠᱚ ᱧᱟᱯᱟᱢᱟ᱾ ᱛᱟᱦᱞᱮ ᱵᱟᱝ ᱵᱩᱡᱩᱜ ᱠᱟᱱᱟ, ᱱᱚᱰᱮ ᱢᱤᱫᱴᱮᱡ ᱵᱤᱧ ᱩᱨ ᱞᱤᱧ ᱧᱟᱢ ᱠᱟᱫᱟ᱾ ᱚᱱᱟ ᱵᱤᱧ ᱩᱨ ᱵᱚᱱ ᱧᱮᱞᱟ᱾ ᱱᱚᱰᱮ ᱜᱮᱫᱮ ᱠᱚ ᱩᱨ ᱟᱠᱟᱱᱟ᱾ ᱛᱚ ᱚᱱᱟ ᱩᱨ ᱠᱷᱚᱡ ᱜᱮ ᱵᱩᱡᱽ ᱧᱟᱢᱚᱜ ᱠᱟᱱᱟ ᱱᱤᱭᱟᱹ ᱮᱞᱟᱠᱟ ᱨᱮᱫᱚ ᱟᱭᱢᱟ ᱵᱤᱧ ᱦᱮᱱᱟᱜ ᱠᱚᱣᱟ᱾ ᱫᱮᱞᱟ ᱛᱟᱦᱞᱮ ᱵᱚᱱ ᱧᱮᱞ ᱜᱚᱫ ᱞᱮᱜᱮ ᱚᱱᱟ ᱵᱤᱧ᱾ ᱱᱚᱜᱼᱚ ᱱᱚᱰᱮ ᱵᱤᱨ, ᱱᱚᱜᱼᱚ ᱱᱚᱰᱮ ᱛᱷᱩᱯᱨᱩ ᱵᱟᱝ ᱧᱮᱞᱚᱜ ᱠᱟᱱᱟ? ᱱᱚᱜᱼᱚ ᱱᱤᱭᱟᱹ ᱛᱷᱩᱯᱨᱩ ᱨᱮᱜᱮ ᱩᱨ ᱟᱠᱟᱱᱟᱭ᱾ ᱛᱚ ᱵᱚᱪᱷᱚᱨ ᱨᱮ ᱡᱟᱹᱱᱤᱡ ᱢᱤᱫ ᱪᱷᱚᱴ ᱠᱚ ᱩᱨᱩᱜᱼᱟ᱾ ᱟᱨ ᱫᱮᱞᱟ ᱵᱚᱱ ᱧᱮᱞ ᱞᱮᱜᱮ᱾ ᱟᱹᱰᱤ ᱤᱱᱴᱟᱨᱮᱥᱴᱤᱝ, ᱟᱹᱰᱤ ᱞᱟᱹᱴᱩ ᱩᱨ ᱠᱟᱱᱟ᱾ ᱱᱚᱜᱼᱚ ᱱᱚᱰᱮ ᱜᱮ ᱚᱱᱟ ᱵᱤᱧ ᱩᱨ ᱵᱚᱱ ᱧᱮᱞ ᱞᱮᱜᱮ᱾ ᱤᱧ ᱢᱤᱫᱴᱮᱡ ᱚᱱᱟ ᱴᱷᱮᱸᱜᱟᱧ ᱧᱟᱢ ᱠᱟᱫᱟ, ᱟᱨ ᱱᱤᱭᱟᱹ ᱴᱷᱮᱸᱜᱟ ᱛᱮ ᱦᱚᱨ ᱦᱚᱴᱚᱨ ᱩᱫᱩᱜ ᱠᱟᱛᱮ ᱤᱧ ᱩᱫᱩᱜ ᱟᱯᱮ, ᱧᱮᱞ ᱯᱮᱧ ᱩᱫᱩᱜ ᱟᱯᱮ ᱠᱟᱱᱟ᱾ ᱱᱚᱜᱼᱚᱭ, ᱱᱚᱜᱼᱚᱭ ᱧᱮᱞᱚᱜ ᱠᱟᱱ ᱱᱤᱭᱟᱹ ᱜᱟᱡᱟᱲ ᱨᱮᱜᱮ ᱠᱚ ᱩᱨ ᱠᱟᱱᱟ, ᱛᱟᱨ ᱢᱟᱱᱮ ᱱᱤᱭᱟᱹ ᱜᱟᱡᱟᱲ ᱨᱮᱜᱮ ᱱᱤᱭᱟᱹ ᱵᱷᱩᱜᱟᱹᱜ ᱨᱮ ᱢᱮᱱᱟᱭᱟ᱾ ᱱᱤᱭᱟᱹ ᱫᱚ ᱢᱚᱴᱟᱢᱩᱴᱤ ᱢᱤᱫ ᱢᱟᱥ ᱜᱟᱱ ᱦᱩᱭᱩᱜ ᱠᱟᱱᱟ ᱡᱟᱹᱱᱤᱡ ᱩᱨ ᱠᱟᱛᱮ᱾ ᱱᱚᱜᱼᱚᱭ ᱩᱨ, ᱱᱚᱜᱼᱚᱭ ᱩᱨ ᱦᱮᱱᱟᱜ ᱛᱟᱭ᱾ ᱫᱚ ᱵᱟᱝ ᱵᱩᱡᱩᱜ ᱠᱟᱱᱟ ᱱᱚᱰᱮ ᱫᱚ ᱪᱤᱞᱤ ᱵᱤᱧ ᱠᱟᱱᱟᱭ᱾ ᱤᱱᱟᱹ ᱵᱷᱩᱜᱟᱹᱜ ᱠᱚᱨᱮ ᱜᱮ ᱯᱟᱥᱮᱡ ᱦᱮᱱᱟᱜ ᱠᱚᱣᱟ᱾ ᱱᱚᱜᱼᱚ ᱱᱚᱰᱮ ᱩᱨ ᱢᱚᱴᱟᱢᱩᱴᱤ ᱢᱤᱫ ᱢᱟᱥ ᱜᱟᱱ ᱨᱮᱱᱟᱜ ᱩᱨ ᱠᱟᱱ ᱛᱟᱭᱟ᱾ ᱵᱟᱹᱲᱤᱡ ᱟᱠᱟᱱᱟᱭ᱾ ᱦᱮᱸ? ᱪᱤᱞᱤ ᱠᱟᱱᱟᱭ? ᱵᱤᱧ, ᱵᱤᱧ᱾ ᱵᱟᱵᱟ, ᱤᱱᱟᱹᱜ ᱢᱚᱴᱟ ᱤᱭᱟᱹ ᱛᱟᱭ᱾ ᱟᱭᱢᱟ ᱢᱟᱨᱟᱝ ᱮ ᱩᱨ ᱟᱠᱟᱱᱟ᱾ ᱱᱚᱸᱰᱮ ᱢᱤᱫᱴᱮᱡ ᱛᱟᱦᱮᱸ ᱠᱟᱱᱟ ᱟᱨ ᱱᱤᱭᱟᱹ ᱯᱟᱥᱮ ᱨᱮᱜᱮ ᱢᱤᱫᱴᱮᱡ ᱩᱨ ᱟᱠᱟᱱ ᱛᱟᱦᱮᱱᱟ, ᱤᱧ ᱧᱮᱞ ᱞᱮᱫᱮᱭᱟ᱾ ᱠᱚ ᱵᱤᱧᱟᱜ ᱞᱮᱠᱟ ᱦᱚᱸ ᱧᱮᱞᱚᱜ ᱠᱟᱱ ᱛᱟᱭᱟ᱾ ᱱᱚᱛᱮ ᱨᱮ ᱜᱟᱫᱮ ᱦᱮᱱᱟᱜ ᱠᱚᱣᱟ᱾ ᱱᱩᱭ ᱫᱚ ᱢᱚᱴᱟ ᱜᱮ ᱱᱟᱜ, ᱟᱹᱰᱤ ᱢᱚᱴᱟ ᱧᱮᱞᱚᱜ ᱠᱟᱱ ᱛᱟᱭᱟ᱾ ᱟᱹᱰᱤ ᱢᱚᱴᱟ ᱧᱮᱞᱚᱜ ᱠᱟᱱ ᱛᱟᱭᱟ᱾ ᱱᱚᱜᱼᱚᱭ ᱧᱮᱞ ᱯᱮ, ᱱᱚᱜᱼᱚᱭ ᱠᱚᱢ ᱢᱚᱴᱟ᱾ ᱱᱚᱸᱰᱮ ᱥᱟᱯᱷᱟ ᱜᱮ ᱛᱟᱦᱮᱸ ᱠᱟᱱᱟ, ᱱᱩᱭ ᱫᱚ ᱤᱭᱟᱹ ᱠᱷᱟᱹᱛᱤᱨ ᱛᱮ᱾ ᱵᱷᱩᱜᱟᱹᱜ ᱚᱠᱟ ᱥᱮᱫ ᱨᱮ ᱪᱚ ᱢᱮᱱᱟᱜᱼᱟ, ᱚᱱᱛᱮ ᱨᱮᱜᱮ ᱵᱷᱩᱜᱟᱹᱜ ᱦᱮᱱᱟᱜ ᱛᱟᱭᱟ ᱱᱚᱜᱼᱚ ᱱᱤᱭᱟᱹ᱾ ᱱᱚᱜᱼᱚ ᱱᱤᱭᱟᱹ ᱟᱨ ᱱᱤᱭᱟᱹ ᱠᱷᱮᱛ ᱯᱟᱥᱮ ᱨᱮᱜᱮ ᱢᱤᱫᱴᱮᱱ ᱤᱧ ᱧᱮᱞ ᱞᱮᱫᱮᱭᱟ᱾ ᱦᱮᱱᱟᱭ ᱠᱟᱫᱮᱭᱟ ᱱᱚᱜᱼᱚ ᱱᱚᱸᱰᱮ ᱟᱨ ᱱᱤᱭᱟᱹ ᱱᱚᱛᱮ ᱫᱚ ᱵᱚᱦᱚᱜ ᱛᱮᱱᱟᱜ ᱠᱟᱱ ᱛᱟᱭᱟ᱾ ᱱᱤᱭᱟᱹ ᱵᱷᱩᱜᱟᱹᱜ ᱠᱚᱨᱮ ᱜᱮ ᱦᱮᱱᱟᱜ ᱠᱚᱣᱟ᱾ ᱟᱫᱚ ᱩᱱᱠᱩ ᱵᱟᱠᱚ ᱧᱟᱯᱟᱢᱟ ᱵᱚᱞᱮ᱾ ᱪᱮᱫ ᱞᱮᱠᱟ ᱦᱚᱲ ᱛᱮᱠᱚ ᱧᱟᱢ ᱠᱚ ᱜᱮᱭᱟ᱾ ᱱᱚᱸᱰᱮ ᱢᱤᱫᱴᱮᱡ ᱩᱨ ᱞᱮᱱᱟ ᱟᱨ ᱱᱮᱜᱼᱮ ᱱᱤᱭᱟᱹ ᱟᱨ ᱠᱤᱪᱷᱩ ᱫᱤᱱ ᱞᱟᱦᱟ ᱨᱮᱜᱮ ᱢᱤᱫᱴᱮᱱ ᱚᱱᱛᱮ ᱨᱮᱧ ᱧᱮᱞ ᱞᱮᱫᱟ᱾ ᱱᱚᱜᱼᱚ ᱱᱤᱭᱟᱹ, ᱱᱮᱜᱼᱮ ᱱᱤᱭᱟᱹ ᱯᱟᱥᱮ ᱠᱚᱨᱮ ᱜᱮ᱾ ᱦᱚᱸᱜᱼᱚ ᱚᱸᱰᱮ, ᱱᱚᱸᱰᱮ ᱢᱤᱫᱴᱮᱡ ᱛᱟᱦᱮᱸ ᱠᱟᱱᱟ ᱩᱨ᱾ ᱚᱠᱚᱭᱴᱟᱜ ᱜᱤᱫᱽᱨᱟᱹ ᱯᱤᱫᱽᱨᱟᱹ ᱯᱟᱥᱮᱡ ᱠᱚ ᱚᱨ ᱤᱭᱟᱹᱣ ᱠᱟᱫᱟ᱾ ᱛᱚ ᱱᱮᱜᱼᱮ ᱱᱤᱭᱟᱹ ᱠᱚᱨᱮ ᱫᱚ ᱫᱚᱢᱮ ᱵᱷᱩᱜᱟᱹᱜ ᱦᱮᱱᱟᱜᱼᱟ᱾ ᱚᱱᱟ ᱠᱷᱟᱹᱛᱤᱨ ᱛᱮ ᱱᱤᱭᱟᱹ ᱠᱚᱨᱮ ᱫᱚᱠᱚ ᱛᱟᱦᱮᱱᱟ᱾ ᱟᱨ ᱱᱮᱜᱼᱮ ᱱᱤᱭᱟᱹ ᱠᱚᱨᱮ ᱦᱚᱸ ᱢᱟᱨᱮ ᱢᱟᱨᱮ ᱰᱚᱸᱰᱷᱚᱨ ᱦᱮᱱᱟᱜᱼᱟ᱾ ᱱᱮᱜᱼᱮ ᱱᱤᱭᱟᱹ ᱠᱚᱨᱮ, ᱱᱮᱜᱼᱮ ᱱᱤᱭᱟᱹ ᱞᱟᱹᱴᱩ ᱞᱟᱹᱴᱩ ᱡᱚᱡᱚ ᱫᱟᱨᱮ, ᱱᱮᱜᱼᱮ ᱱᱤᱭᱟᱹ ᱵᱩᱱᱩᱢ ᱵᱷᱩᱜᱟᱹᱜ ᱠᱚ ᱦᱮᱱᱟᱜᱼᱟ᱾ ᱛᱚ ᱱᱤᱭᱟᱹ ᱵᱩᱱᱩᱢ ᱵᱷᱩᱜᱟᱹᱜ ᱠᱚᱨᱮ ᱠᱤᱱᱛᱩ ᱯᱨᱚᱪᱩᱨ ᱢᱟᱛᱨᱟ ᱨᱮ ᱠᱚ ᱧᱮᱞ ᱧᱟᱢᱚᱜᱼᱟ᱾ ᱱᱤᱭᱟᱹ ᱨᱟᱵᱟᱝ ᱫᱤᱱ ᱫᱚ ᱠᱷᱩᱵ ᱵᱟᱠᱚ ᱧᱮᱞ ᱧᱟᱢᱚᱜᱼᱟ᱾ ᱛᱚ ᱜᱚᱨᱚᱢ ᱫᱤᱱ ᱠᱚ ᱩᱰᱩᱠ ᱠᱚᱜᱼᱟ᱾ ᱛᱚᱵᱮ ᱱᱮᱛᱟᱨ ᱫᱚ ᱚᱠᱟ ᱚᱠᱟ ᱫᱤᱱ ᱠᱚ ᱡᱮᱰᱮᱨ ᱠᱚᱜᱼᱟ ᱠᱚ, ᱡᱮᱰᱮᱨ ᱠᱚ ᱛᱩᱫᱩᱜᱼᱟ ᱟᱨ ᱠᱚ ᱵᱚᱞᱚᱭᱮᱱ ᱜᱮ᱾ ᱡᱮᱦᱮᱛᱩ ᱨᱟᱵᱟᱝ ᱫᱤᱱ ᱠᱟᱱᱟ, ᱨᱟᱵᱟᱝ ᱫᱤᱱ ᱫᱚ ᱵᱮᱥᱤ ᱵᱟᱠᱚ ᱪᱟᱞᱟᱜᱼᱟ, ᱥᱤᱛ ᱜᱷᱚᱢ ᱠᱚ ᱪᱟᱞᱟᱜᱼᱟ᱾ ᱡᱚᱛᱚ ᱦᱚᱲ ᱜᱮᱵᱚᱱ ᱵᱟᱲᱟᱭᱟ᱾ ᱛᱚ ᱱᱚᱸᱰᱮ ᱜᱮ ᱟᱨ ᱢᱤᱫᱴᱮᱡ ᱵᱤᱧ ᱩᱨ ᱱᱚᱜᱼᱚ ᱱᱚᱸᱰᱮ ᱜᱮ ᱛᱟᱦᱮᱸ ᱠᱟᱱᱟ᱾ ᱠᱟᱹᱴᱤᱡ ᱤᱧ ᱦᱚᱴᱚᱨ ᱩᱰᱩᱠ ᱯᱟᱥᱮ ᱟᱠᱟᱫᱼᱟ᱾ ᱚᱱᱟ ᱦᱚᱴᱚᱨ ᱯᱟᱥᱮ ᱠᱟᱛᱮᱫ ᱜᱮᱵᱚᱱ ᱧᱮᱞᱟ ᱱᱚᱸᱰᱮ ᱛᱤᱱ ᱢᱟᱨᱟᱝ ᱤᱭᱟᱹ ᱠᱟᱱᱟ᱾ ᱤᱱᱟᱹ ᱠᱚᱨᱮ ᱫᱚ ᱜᱚᱴᱟ ᱜᱮ ᱵᱷᱩᱜᱟᱹᱜ ᱦᱮᱱᱟᱜᱼᱟ᱾ ᱟᱫᱚ ᱤᱧ ᱦᱚᱸ ᱚᱱᱛᱮ ᱵᱟᱹᱧ ᱥᱟᱦᱚᱥ ᱮᱫᱟ, ᱚᱱᱟᱛᱮ ᱵᱟᱹᱧ ᱪᱟᱞᱟᱜ ᱠᱟᱱᱟ᱾ ᱯᱟᱥᱮᱡ ᱠᱚ ᱛᱟᱦᱮᱸ ᱫᱟᱲᱮᱭᱟᱜᱼᱟ᱾ ᱱᱤᱭᱟᱹ ᱠᱚᱨᱮ, ᱱᱮᱜᱼᱮ ᱱᱤᱭᱟᱹ ᱠᱚᱨᱮ, ᱱᱮᱜᱼᱮ ᱱᱤᱭᱟᱹ ᱠᱚᱨᱮ ᱜᱚᱴᱟ ᱜᱮ ᱵᱷᱩᱜᱟᱹᱜ ᱦᱮᱱᱟᱜᱼᱟ᱾ ᱱᱚᱸᱰᱮ ᱠᱚ ᱛᱟᱦᱮᱸ ᱨᱮᱱᱟᱜ ᱯᱨᱚᱪᱩᱨ ᱢᱟᱛᱨᱟ ᱠᱚ ᱛᱟᱦᱮᱱᱟ᱾ ᱟᱫᱚ ᱦᱚᱲ ᱫᱚ ᱵᱟᱠᱚ ᱠᱷᱚᱛᱤ ᱵᱟᱲᱟ ᱟᱠᱟᱫ ᱠᱚᱣᱟ᱾ ᱯᱟᱥᱮᱡ ᱟᱫᱚ ᱧᱟᱯᱟᱢ ᱞᱮᱱ ᱠᱷᱟᱡ ᱵᱟᱝ ᱤᱭᱟᱹᱜᱼᱟ᱾ ᱛᱚ ᱱᱚᱜᱼᱚ ᱱᱤᱭᱟᱹ ᱨᱮ ᱢᱤᱫᱴᱮᱡ ᱩᱨ ᱠᱟᱱᱟᱭ, ᱱᱚᱸᱰᱮ ᱵᱚᱱ ᱧᱮᱞ ᱞᱮᱜᱮ, ᱱᱚᱜᱼᱚᱭ ᱢᱤᱫᱴᱮᱡ ᱞᱟᱹᱴᱩ ᱩᱨ᱾ ᱱᱤᱭᱟᱹ ᱫᱚ ᱯᱟᱥᱮᱡ ᱤᱧ ᱦᱚᱴᱚᱨ ᱯᱟᱥᱮ ᱟᱠᱟᱫᱼᱟ᱾ ᱛᱚ ᱱᱚᱰᱮ ᱠᱷᱚᱱᱟᱜ ᱵᱩᱡᱩᱜ ᱠᱟᱱᱟ ᱱᱩᱭ ᱫᱚ ᱦᱟᱹᱱᱤ ᱞᱟᱹᱴᱩ ᱠᱟᱹᱲᱪᱩᱭᱤᱡ ᱮ ᱛᱟᱦᱮᱸ ᱠᱟᱱᱟ᱾ ᱱᱚᱜᱼᱚ ᱱᱚᱰᱮ ᱧᱮᱞ ᱛᱟᱭ ᱯᱮ ᱪᱟᱹᱲᱠᱤᱞ, ᱪᱟᱹᱲᱠᱤᱞ ᱛᱟᱭ᱾ ᱱᱩᱭ ᱫᱚ ᱵᱤᱧ ᱩᱨ ᱠᱟᱱᱟ᱾ ᱱᱚᱜᱼᱚ ᱱᱤᱭᱟᱹ ᱫᱚ, ᱱᱚᱰᱮ ᱫᱚ ᱪᱤᱠᱟᱹᱛᱮ ᱵᱩᱡᱩᱜ ᱠᱟᱱᱟ, ᱱᱚᱜᱼᱚ ᱱᱤᱭᱟᱹ, ᱱᱚᱜᱼᱚ ᱱᱚᱰᱮ ᱫᱚ ᱚᱥᱟᱨ ᱧᱚᱜ ᱜᱮᱛᱟᱭᱟ᱾ ᱟᱨ ᱜᱚᱴᱟ ᱩᱨ ᱠᱟᱱᱟ, ᱢᱮᱫ ᱦᱚᱸ, ᱢᱮᱫ ᱨᱮᱱᱟᱜ ᱴᱚᱠᱞᱟᱜ ᱛᱮᱫ ᱦᱚᱸ ᱩᱨ ᱟᱠᱟᱱ ᱛᱟᱭᱟ᱾ ᱚᱸᱰᱮ ᱧᱮᱞ ᱯᱮ, ᱢᱮᱫ ᱨᱮᱱᱟᱜ ᱴᱚᱠᱞᱟᱜ ᱦᱚᱸ ᱩᱨ ᱟᱠᱟᱱ ᱛᱟᱭᱟ᱾ ᱱᱚᱜᱼᱚ ᱱᱚᱰᱮ, ᱱᱚᱜᱼᱚᱭ, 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 ᱢᱮᱫ ᱨᱮᱱᱟᱜ ᱴᱚᱠᱞᱟᱜ ᱦᱚᱸ ᱩᱨ ᱟᱠᱟᱱ ᱛᱟᱭᱟ ᱱᱚᱜᱼᱚᱭ᱾ ᱛᱚ ᱢᱚᱴᱟᱢᱩᱴᱤ ᱱᱩᱭ 3 ᱯᱷᱩᱴ ᱜᱟᱱ, 3-4 ᱯᱷᱩᱴ ᱜᱟᱱ ᱦᱮᱱᱟᱭᱟ, ᱵᱟᱹᱲᱛᱤᱜᱼᱟ, 5 ᱯᱷᱩᱴ ᱜᱮ ᱥᱟᱵ ᱠᱟᱜ ᱢᱮ, 5 ᱯᱷᱩᱴ ᱜᱟᱱ ᱡᱤᱞᱤᱧ ᱦᱮᱱᱟᱭᱟ᱾ ᱛᱟᱦᱞᱮ ᱧᱮᱞ ᱠᱮᱫᱟ ᱯᱮ ᱱᱤᱭᱟᱹ ᱵᱞᱚᱜ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ ᱜᱮᱛᱟ ᱵᱚᱱᱟ ᱱᱤᱭᱟᱹ ᱪᱮᱱᱮᱞ ᱨᱮ, ᱛᱚ ᱩᱱᱠᱩ ᱴᱷᱮᱱ ᱵᱟᱨ ᱵᱤᱥᱮᱥ ᱱᱮᱦᱚᱨ, ᱱᱤᱭᱟᱹ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱥᱟᱶᱛᱮ ᱵᱮᱞ ᱟᱭᱠᱚᱱ ᱡᱚᱴᱮᱫ ᱛᱚᱨᱟᱭ ᱛᱟᱵᱚᱱ ᱯᱮ, ᱱᱤᱭᱟᱹ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ᱾ ᱪᱚᱞᱚ ᱛᱟᱦᱞᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱠᱮᱫᱟ᱾ ᱟᱨᱚ ᱜᱟᱯᱟ ᱢᱮᱭᱟᱝ ᱡᱟᱦᱟᱸ ᱧᱟᱢᱚᱜᱼᱟ, ᱚᱱᱠᱟ ᱡᱩᱫᱤ ᱱᱟᱣᱟ ᱤᱱᱴᱟᱨᱮᱥᱴᱤᱝ ᱴᱚᱯᱤᱠ, ᱛᱟᱦᱞᱮ ᱟᱨᱚ ᱱᱚᱝᱠᱟ ᱜᱮ ᱵᱞᱚᱜ ᱨᱮᱵᱚᱱ ᱧᱟᱯᱟᱢᱟ᱾ ᱦᱮᱸ ᱢᱟ ᱛᱟᱦᱞᱮ ᱡᱚᱛᱚ ᱠᱚᱜᱮ ᱡᱚᱦᱟᱨ᱾